ᱢᱟ ᱴᱤᱭᱩᱥᱚᱱ ᱢᱟᱧ ᱪᱟᱞᱟᱣ ᱞᱮᱱ ᱜᱮ, ᱴᱤᱭᱩᱥᱚᱱ ᱨᱮ ᱢᱚᱡᱽ ᱵᱟᱹᱧ ᱟᱹᱭᱠᱟᱹᱣ ᱞᱮᱫ ᱛᱮᱧ ᱫᱟᱹᱲ ᱟᱲᱟᱜ ᱠᱮᱫ᱾ ᱱᱤᱛᱚᱜ ᱚᱲᱟᱜ ᱤᱧ ᱪᱟᱞᱟᱣ ᱞᱮᱱᱠᱷᱟᱱ ᱠᱚ ᱫᱚᱢᱟᱣ ᱟᱹᱧᱟ, ᱚᱱᱛᱮ ᱨᱮᱜᱮᱧ ᱛᱟᱦᱮᱸ ᱦᱟᱛᱟᱲ ᱞᱮᱱ ᱜᱮ᱾ ᱵᱷᱤᱰᱤ ᱟᱲᱟᱝ, ᱤᱧ ᱵᱟᱹᱧ ᱠᱞᱟᱥ ᱞᱮᱫᱟ, ᱵᱟᱢ ᱠᱞᱟᱥ ᱞᱮᱫᱟ? ᱟᱢ ᱠᱟᱱᱟ ᱤᱧ ᱥᱟᱪᱟ ᱵᱚᱱᱫᱷᱩ ᱫᱚ, ᱵᱟ ᱵᱚᱱᱫᱷᱩ, ᱵᱟ᱾ ᱞᱟᱲᱣᱟ ᱵᱚᱱᱫᱷᱩ, ᱤᱧ ᱨᱮ ᱢᱟᱞ ᱵᱟᱭ ᱦᱮᱡ ᱞᱮᱱ ᱠᱷᱟᱹᱛᱤᱨ ᱛᱮ ᱵᱟᱹᱧ ᱠᱞᱟᱥ ᱫᱟ, ᱵᱚᱱᱫᱷᱩ ᱫᱮᱠᱷᱟᱜ ᱠᱟᱱᱟ᱾ ᱚᱞᱚᱜ ᱦᱚᱸᱛᱚ ᱵᱟᱹᱧ ᱵᱟᱰᱟᱭ, ᱯᱟᱲᱦᱟᱣ ᱦᱚᱸᱛᱚ ᱵᱟᱹᱧ ᱵᱟᱰᱟᱭ, ᱦᱚᱲ ᱠᱚ ᱢᱤᱛᱟᱹᱧ ᱠᱟᱱᱟ ᱵᱚᱠᱟ ᱜᱮᱭᱟ᱾ ᱪᱤᱞᱤ ᱠᱩᱲᱤᱭᱟ? ᱮᱱᱮ ᱱᱤᱭᱟᱹ ᱚᱞ ᱫᱩᱲᱩᱵ ᱠᱟᱱ ᱛᱟᱞᱟᱝᱟ᱾ ᱞᱟᱹᱭ ᱛᱟᱞᱟᱝ ᱢᱮ ᱱᱤᱛᱚᱜ᱾ ᱞᱟᱹᱭ ᱵᱟᱝ ᱛᱟᱞᱟᱝ᱾ 15 ᱫᱤᱱ ᱠᱷᱮᱞ᱾ ᱢᱟᱞ ᱧᱟᱯᱟᱢ ᱦᱚᱦᱚ ᱠᱚ ᱜᱮ᱾ 750 ᱛᱚ᱾ ᱵᱟᱝ ᱭᱟ ᱵᱚᱠᱟ, ᱜᱟᱛᱮ ᱠᱩᱲᱤ ᱭᱟ, ᱜᱟᱛᱮ ᱠᱩᱲᱤ᱾ ᱪᱚ, ᱛᱟᱲᱟᱛᱟᱲᱤ ᱰᱟᱹᱵᱽᱨᱟᱹ ᱦᱮᱡ ᱞᱮᱱ ᱜᱮᱞᱟᱝ᱾ ᱵᱟᱝ ᱭᱟ, ᱤᱧ ᱫᱚ 15 ᱫᱤᱱ ᱠᱷᱚᱱ ᱵᱟᱹᱧ ᱰᱟᱹᱵᱽᱨᱟᱹ ᱠᱟᱱᱟ, ᱵᱟᱝ ᱧᱮᱞ ᱢᱮ, ᱪᱤᱠᱟᱹᱲ ᱜᱮ ᱧᱮᱞᱚᱜ ᱠᱟᱱᱟ, ᱮᱥᱮᱞ ᱜᱮᱭᱟ᱾ ᱤᱧ ᱫᱚ ᱵᱟᱹᱧ ᱰᱟᱹᱵᱽᱨᱟᱹᱜᱼᱟ᱾